ᱱᱟᱦᱟᱜ ᱚᱠᱛᱮ ᱨᱮ ᱵᱮᱠᱟᱨ ᱠᱚᱣᱟᱜ ᱞᱮᱠᱷᱟ ᱵᱟᱹᱲᱛᱤᱜ ᱠᱟᱱᱟ᱾ ᱡᱩᱣᱟᱹᱱ ᱠᱚ ᱵᱟᱝ ᱠᱚ ᱧᱟᱢ ᱮᱫᱟ ᱠᱟᱹᱣᱰᱤ ᱤᱱᱠᱟᱢ ᱨᱮᱭᱟᱜ ᱰᱟᱦᱟᱨ᱾ ᱡᱩᱣᱟᱹᱱ ᱠᱚ ᱴᱷᱮᱱ ᱰᱤᱜᱽᱨᱤ ᱢᱮᱱᱟᱜ ᱨᱮᱦᱚᱸ ᱵᱟᱹᱱᱩᱜ ᱟᱠᱟᱫᱟ ᱪᱟᱹᱠᱨᱤ᱾ ᱫᱷᱚᱨᱢᱚ ᱢᱩᱨᱢᱩ ᱧᱩᱛᱩᱢᱟᱱ ᱢᱤᱫᱴᱟᱝ ᱡᱩᱣᱟᱹᱱ ᱤᱱᱠᱟᱢ ᱨᱮᱭᱟᱜ ᱰᱟᱦᱟᱨ ᱵᱟᱭ ᱧᱟᱢᱮᱫ ᱛᱮ ᱛᱚᱨᱢᱩᱡᱽ ᱪᱟᱥ ᱨᱮᱭ ᱪᱷᱩᱴᱟᱹᱣ ᱟᱠᱟᱱᱟ ᱟᱨ ᱛᱚᱨᱢᱩᱡᱽ ᱪᱟᱥ ᱠᱟᱛᱮ ᱜᱮ ᱟᱡᱟᱜ ᱜᱷᱟᱨᱚᱸᱡᱽ ᱱᱟᱯᱟᱭ ᱥᱟᱺᱦᱤᱡ ᱜᱮ ᱪᱟᱞᱟᱣ ᱮᱫᱟ᱾ ᱢᱮᱱᱠᱷᱟᱱ ᱥᱚᱨᱠᱟᱨ ᱯᱟᱦᱴᱟ ᱠᱷᱚᱱ ᱛᱚᱨᱢᱩᱡᱽ ᱪᱟᱥ ᱞᱟᱹᱜᱤᱫ ᱞᱳᱱ ᱮ ᱧᱟᱢ ᱞᱮᱠᱷᱟᱱ ᱱᱟᱯᱟᱭ ᱠᱚᱜᱼᱟ ᱢᱮᱱᱛᱮ ᱦᱚᱸᱭ ᱞᱟᱹᱭ ᱠᱮᱫᱟ ᱫᱷᱚᱨᱢᱚ ᱢᱩᱨᱢᱩ᱾ ᱤᱥᱴ ᱥᱤᱝᱵᱷᱩᱢ ᱜᱩᱲᱟᱵᱟᱱᱰᱟ ᱵᱞᱚᱠ ᱨᱮᱱᱟᱜ ᱥᱩᱜᱽᱨᱤ ᱟᱹᱛᱩ ᱨᱮ ᱮᱢ ᱮ ᱵᱤ ᱮᱰ ᱯᱟᱥ ᱟᱠᱟᱫ ᱫᱷᱚᱨᱢᱟ ᱢᱩᱨᱢᱩ ᱛᱚᱨᱵᱩᱡᱽ ᱪᱟᱥ ᱠᱟᱛᱮ ᱜᱷᱟᱨᱚᱸᱡᱽ ᱮ ᱪᱟᱞᱟᱣ ᱮᱫᱟ᱾ ᱚᱱᱠᱟ ᱫᱚ ᱫᱷᱚᱨᱢᱟ ᱢᱩᱨᱢᱩ ᱮᱢ ᱮ ᱵᱤ ᱮᱰ ᱱᱮᱴ ᱦᱚᱸ ᱯᱟᱥ ᱟᱠᱟᱫᱟᱭ, ᱢᱮᱱᱠᱷᱟᱱ ᱡᱷᱟᱲᱠᱷᱚᱸᱰ ᱥᱚᱨᱠᱟᱨ ᱵᱷᱮᱠᱮᱱᱥᱤ ᱵᱟᱝ ᱩᱰᱩᱠ ᱠᱷᱟᱹᱛᱤᱨ ᱦᱟᱞᱮ ᱰᱟᱞᱮ ᱨᱮ ᱢᱮᱱᱟᱜ ᱠᱚᱣᱟ ᱡᱷᱟᱲᱠᱷᱚᱸᱰ ᱨᱮ ᱫᱷᱚᱨᱢᱟ ᱞᱮᱠᱟᱱ ᱵᱟᱹᱵᱩ ᱢᱟᱹᱭ ᱠᱚ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱡᱷᱟᱲᱠᱷᱚᱸᱰ ᱥᱚᱨᱠᱟᱨ ᱱᱤᱛ ᱦᱟᱹᱵᱤᱡ ᱛᱮ ᱡᱷᱟᱲᱠᱷᱚᱸᱰ ᱨᱟᱡᱽ ᱨᱮ ᱵᱷᱟᱥᱟᱭᱤᱠ ᱥᱮ ᱞᱮᱝᱜᱩᱭᱮᱡᱽ ᱮᱱᱰ ᱞᱤᱴᱟᱨᱮᱪᱟᱨ ᱛᱮ ᱴᱤᱪᱟᱨᱥ ᱨᱮᱱᱟᱜ ᱯᱳᱥᱴ ᱵᱟᱝ ᱮ ᱠᱨᱤᱭᱮᱴ ᱟᱠᱟᱫᱼᱟ᱾ ᱚᱱᱟ ᱤᱫᱤ ᱠᱟᱛᱮᱫ ᱤᱧ ᱟᱹᱰᱤ ᱫᱩᱠ ᱤᱧ ᱟᱹᱭᱠᱟᱹᱣᱟ᱾ ᱟᱨ ᱵᱚᱲᱦᱮ ᱛᱮ ᱱᱤᱛᱚᱝ ᱫᱚ ᱪᱟᱥ ᱠᱟᱹᱢᱤ ᱨᱮ ᱞᱟᱜᱟᱣ ᱛᱮ ᱦᱩᱭᱟᱹᱧ ᱠᱟᱱᱟ᱾ ᱟᱨ ᱚᱱᱟᱛᱮ ᱱᱤᱛᱚᱝ ᱡᱟᱦᱟᱱᱟᱜ ᱟᱨᱡᱟᱣ ᱨᱮᱱᱟᱜ ᱥᱨᱳᱛ ᱵᱟᱝ ᱵᱩᱡᱷᱟᱹᱣ ᱠᱟᱛᱮᱫ ᱜᱮ ᱱᱮᱥ ᱱᱚᱜᱼᱚᱭ ᱛᱤᱨᱵᱩᱡᱽ ᱨᱮᱱᱟᱜ ᱪᱟᱥ ᱤᱧ ᱪᱟᱥ ᱟᱠᱟᱫᱟ᱾ ᱟᱫᱚ ᱱᱚᱣᱟ ᱪᱟᱥ ᱛᱮᱦᱚᱸ ᱠᱤᱪᱷᱩ ᱨᱳᱡᱽᱜᱟᱨ ᱫᱚ ᱧᱟᱢᱚᱜ ᱞᱮᱠᱟ ᱦᱚᱸ ᱵᱩᱡᱷᱟᱹᱜ ᱠᱟᱱ ᱜᱮᱭᱟ᱾ ᱮᱱᱛᱮ ᱨᱮᱦᱚᱸ ᱤᱧ ᱟᱥᱟ ᱞᱮᱫ, ᱤᱧᱟᱹᱜ ᱠᱩᱠᱢᱩ ᱛᱟᱦᱮᱸ ᱠᱟᱱᱟ, ᱜᱮᱭᱟᱱ ᱨᱤᱱᱤᱡ ᱪᱟᱹᱥᱤ ᱜᱮ ᱤᱧ ᱫᱩᱧ ᱩᱭᱦᱟᱹᱨ ᱞᱮᱫ ᱛᱟᱦᱮᱸᱫ ᱟᱨ ᱵᱷᱟᱹᱵᱤᱛᱚᱜ ᱠᱟᱱ ᱛᱟᱦᱮᱸᱫᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱱᱚᱣᱟ ᱡᱷᱟᱲᱠᱷᱚᱸᱰ ᱥᱚᱨᱠᱟᱨᱟᱜ ᱱᱚᱜᱼᱚ ᱱᱚᱣᱟ ᱚᱱᱦᱮᱲᱟ ᱱᱤᱛᱤ ᱠᱟᱨᱚᱱ ᱛᱮ ᱱᱤᱛᱚᱝ ᱵᱚᱲᱦᱮ ᱠᱟᱛᱮ ᱦᱟᱯᱲᱟᱢ ᱠᱚᱣᱟᱜ ᱦᱚᱨ ᱰᱟᱦᱟᱨ ᱛᱮ ᱪᱟᱞᱟᱜ ᱦᱩᱭᱟᱹᱧ ᱠᱟᱱᱟ ᱥᱮ ᱪᱟᱥ ᱠᱟᱹᱢᱤ ᱨᱮ ᱞᱟᱹᱝᱜᱤᱭᱟᱹ ᱯᱟᱲᱟᱣ ᱦᱩᱭᱟᱹᱧ ᱠᱟᱱᱟ᱾ ᱫᱷᱟᱨᱢᱟ ᱧᱮᱞᱛᱮ ᱟᱠᱚ ᱟᱹᱛᱩ ᱨᱮᱱ ᱟᱹᱰᱤ ᱦᱚᱲ ᱜᱮ ᱱᱤᱭᱟᱹ ᱫᱷᱟᱣ ᱚᱱᱟ ᱥᱩᱨ ᱥᱩᱯᱩᱨ ᱵᱟᱹᱫᱽ ᱨᱮ ᱛᱟᱨᱵᱩᱡᱽ ᱠᱚ ᱪᱟᱥ ᱟᱠᱟᱫᱟ᱾ ᱪᱟᱥ ᱨᱟᱠᱟᱵ ᱡᱚ ᱠᱚᱫᱚ ᱥᱩᱨ ᱵᱟᱡᱟᱨ ᱜᱩᱲᱵᱟᱱᱰᱟ, ᱢᱚᱥᱟᱵᱟᱱᱤ, ᱫᱷᱩᱞᱵᱚᱝᱜᱚᱲ ᱯᱟᱭᱠᱟᱨᱤ ᱦᱮᱡ ᱠᱟᱛᱮ ᱠᱚ ᱤᱫᱤᱭᱮᱫᱟ᱾ ᱚᱱᱟ ᱠᱷᱚᱱ ᱜᱮ ᱟᱨᱡᱟᱣ ᱯᱩᱭᱥᱟᱹ ᱠᱷᱚᱱ ᱜᱮ ᱜᱷᱟᱨᱚᱸᱡᱽ ᱠᱚ ᱪᱟᱞᱟᱣᱟ᱾ ᱱᱚᱣᱟ ᱨᱮ ᱥᱚᱨᱠᱟᱨ ᱜᱚᱲᱚ ᱛᱟᱦᱮᱸ ᱞᱮᱱᱠᱷᱟᱱ ᱟᱹᱰᱤ ᱜᱮ ᱱᱟᱯᱟᱭᱚᱜᱼᱟ ᱢᱮᱱᱛᱮ ᱩᱱᱠᱩᱣᱟᱜ ᱞᱟᱹᱭ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱽᱨᱚᱢᱟᱜ ᱨᱤᱯᱳᱨᱴ, ᱴᱨᱟᱭᱤᱵᱽ ᱴᱤᱵᱷᱤ᱾